ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱣᱮᱫᱟᱨ ᱫᱚ ᱢᱮᱜᱷᱞᱟ ᱢᱮᱜᱷᱞᱟᱭ ᱫᱚᱦᱚ ᱟᱠᱟᱫ ᱛᱟᱵᱚᱱᱟ, ᱦᱚᱸᱜᱼᱚ ᱱᱚᱝᱠᱟ ᱯᱩᱨᱟᱹᱴᱟ ᱜᱮ ᱢᱮᱜᱷᱞᱟ ᱢᱮᱜᱷᱞᱟᱭ ᱫᱚᱦᱚ ᱟᱠᱟᱫᱟ᱾ ᱟᱨ ᱱᱤᱛᱚᱜ ᱜᱷᱟᱹᱲᱤ ᱜᱮ ᱦᱟᱸᱜ ᱢᱮᱨᱚᱢ ᱠᱚᱫᱚᱞᱮ ᱟᱹᱜᱩ ᱠᱮᱫ ᱠᱚᱣᱟ, ᱱᱚᱣᱟ ᱵᱟᱲᱜᱮ ᱨᱮᱜᱮ ᱞᱮ ᱫᱚᱦᱚ ᱦᱟᱛᱟᱲᱮᱫ ᱠᱚᱣᱟ᱾ ᱱᱤᱭᱟᱹ ᱠᱚᱴᱟ ᱫᱤᱱ ᱫᱚ ᱦᱟᱸᱜ ᱵᱟᱞᱮ ᱟᱲᱟᱜᱮᱫ ᱠᱚᱣᱟ, ᱪᱮᱫᱟᱜ ᱥᱮ ᱦᱩᱰᱤᱧ ᱦᱩᱰᱤᱧ ᱟᱠᱚᱨᱮᱱ ᱵᱟᱪᱪᱟ ᱠᱚ ᱢᱮᱱᱟᱜ ᱠᱚᱣᱟ᱾ ᱟᱨ ᱠᱤᱪᱷᱩ ᱢᱮᱨᱚᱢ ᱟᱹᱜᱩ ᱦᱩᱭ ᱠᱟᱱᱟ, ᱚᱱᱟ ᱫᱷᱟᱨᱮ ᱩᱱᱠᱩ ᱟᱹᱛᱤᱧ ᱠᱟᱱᱟ ᱠᱚ᱾ ᱟᱨ ᱱᱩᱭ ᱫᱚ ᱚᱸᱰᱮ ᱜᱮ ᱴᱷᱚᱠᱟᱣ ᱠᱟᱭ ᱢᱮ, ᱚᱱᱛᱮ ᱨᱮᱜᱮ, ᱚᱱᱛᱮ ᱥᱩᱨ ᱨᱮᱜᱮ ᱴᱷᱚᱠᱟᱣ ᱠᱟᱭ ᱢᱮ᱾ ᱟᱨ ᱱᱚᱣᱟ ᱵᱟᱲᱜᱮ ᱨᱮᱜᱮ ᱞᱮ ᱫᱚᱦᱚᱭᱮᱫ ᱠᱚᱣᱟ ᱵᱟᱹᱲᱛᱤ ᱴᱟᱭᱤᱢ ᱫᱚ᱾ ᱦᱟᱹᱱᱤ ᱦᱟᱱᱛᱮ ᱢᱤᱫᱴᱟᱝ ᱮ ᱫᱟᱹᱲ ᱠᱮᱫᱟᱭ, ᱵᱟᱵᱮᱨᱤᱧ ᱞᱮᱵᱮᱫ ᱮᱫ ᱛᱟᱭᱟ ᱦᱟᱯᱮ᱾ ᱟᱨᱦᱚᱸ ᱪᱮᱫ ᱪᱚ ᱫᱟᱜ ᱦᱤᱡᱩᱜᱼᱟ ᱥᱮ ᱪᱤᱠᱟᱹᱜᱼᱟ ᱦᱟᱸᱜ ᱵᱟᱲᱟᱭ ᱵᱟᱹᱱᱩᱜᱼᱟ᱾ ᱛᱚ ᱫᱟᱹᱲ ᱫᱟᱭ᱾ ᱥᱟᱞᱟ ᱱᱚᱣᱟ ᱫᱷᱟᱨᱮ ᱯᱟᱨᱚᱢ ᱟᱠᱟᱱᱟ, ᱚᱱᱟ ᱡᱷᱟᱹᱱᱴᱤ ᱦᱟᱱᱟ ᱫᱷᱟᱨᱮ᱾ ᱟᱭ, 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 ᱟᱭ᱾ ᱩᱱᱤ ᱱᱚᱰᱮ ᱚᱠᱚᱭ ᱢᱤᱫᱴᱟᱝ ᱥᱤᱢ ᱪᱚᱠᱚ ᱡᱚᱢ ᱟᱠᱟᱫᱮᱭᱟ, ᱵᱟᱲᱟᱭ ᱠᱟᱱᱟ? ᱛᱩᱭᱩ ᱛᱮ, ᱦᱩᱸ᱾ ᱩᱱᱤ ᱚᱸᱰᱮ, ᱩᱱᱤ᱾ ᱦᱩᱸ᱾ ᱩᱱᱤ᱾ ᱛᱮᱦᱮᱧ ᱧᱤᱫᱟᱹ ᱜᱮ, ᱦᱮᱸ ᱥᱮ? ᱨᱚ ᱠᱟᱫᱮᱭᱟ ᱠᱚ, ᱢᱟᱨᱟᱝ ᱩᱛᱟᱹᱨ ᱠᱟᱞᱚᱴ ᱥᱤᱢ ᱠᱚ ᱡᱚᱢ ᱟᱠᱟᱫᱮᱭᱟ ᱱᱚᱰᱮ ᱦᱚᱸ᱾ ᱛᱮᱦᱮᱧ ᱧᱤᱫᱟᱹ ᱜᱮᱠᱚ ᱡᱚᱢ ᱟᱠᱟᱫᱮᱭᱟ᱾ ᱛᱩᱭᱩ ᱮᱢᱚᱱ ᱢᱮᱱᱟᱜ ᱠᱚᱣᱟ ᱥᱮ, ᱟᱹᱰᱤ ᱵᱟᱹᱲᱛᱤ ᱢᱮᱱᱟᱜ ᱠᱚᱣᱟ ᱱᱚᱣᱟ ᱠᱚᱨᱮ, ᱟᱹᱰᱤ ᱵᱟᱹᱲᱛᱤ ᱠᱷᱟᱱ ᱵᱟᱹᱲᱛᱤ᱾ ᱧᱤᱫᱟᱹ ᱵᱮᱲᱟ ᱦᱚᱸᱠᱚ ᱥᱟᱵ ᱠᱚᱣᱟ ᱠᱚ, ᱛᱟᱨᱯᱚᱨ ᱦᱩᱭᱩᱜ ᱠᱟᱱᱟ ᱥᱤᱧ ᱵᱮᱲᱟ ᱦᱚᱸᱠᱚ ᱥᱟᱵ ᱠᱚᱣᱟ ᱠᱚ, ᱟᱨ ᱦᱚᱸᱜᱼᱚ ᱱᱚᱝᱠᱟ ᱦᱚᱸᱜᱼᱚ ᱱᱚᱣᱟ ᱞᱟᱴᱟ ᱯᱟᱴᱟ ᱠᱚᱨᱮ ᱠᱚ ᱡᱚᱢ ᱠᱚᱣᱟ ᱠᱚ᱾ ᱠᱚᱴᱷᱤᱱ ᱢᱮᱱᱟᱜ ᱠᱚᱣᱟ᱾ ᱟᱵᱩᱡ ᱫᱚ ᱵᱟᱝ ᱠᱟᱱᱟᱭ ᱱᱚᱝᱠᱟᱱ ᱠᱟᱞᱟᱨ ᱠᱚ, ᱟᱵᱩᱡ ᱫᱚ ᱵᱟᱝ ᱠᱟᱱᱟᱭ᱾ ᱦᱚᱸ᱾ ᱚᱠᱚᱭᱤᱡ ᱪᱚ ᱚᱠᱟ ᱠᱷᱚᱱᱟᱜ ᱪᱚᱠᱚ ᱟᱹᱜᱩ ᱠᱟᱫᱮᱭᱟ, ᱱᱚᱰᱮ ᱪᱷᱟ ᱞᱮᱸᱡᱮᱨ ᱠᱚ ᱡᱚᱢ ᱟᱠᱟᱫᱮᱭᱟ ᱠᱚ᱾ ᱱᱚᱜᱼᱚᱭ ᱠᱩᱸᱰᱤ ᱠᱚ ᱛᱮᱦᱮᱧ ᱜᱮᱠᱚ ᱡᱚᱢ ᱟᱠᱟᱫᱮᱭᱟ ᱠᱚ᱾ ᱩᱫᱩᱜ ᱟᱠᱚ ᱦᱩᱭᱩᱜᱼᱟ, ᱤᱫᱤᱭᱟᱢ, ᱤᱫᱤᱭᱟᱢ᱾ ᱛᱮᱦᱮᱧ ᱥᱮᱛᱟᱜ ᱱᱤᱛᱚᱜ ᱛᱤᱱᱟᱹᱜ ᱵᱟᱡᱟᱜ ᱠᱟᱱᱟ? 8ᱴᱟ 9ᱴᱟ ᱞᱮᱠᱟ ᱥᱟᱰᱮ ᱠᱟᱱᱟ᱾ ᱫᱮᱞᱟ, ᱱᱩᱭ ᱢᱮᱨᱚᱢ ᱟᱨᱦᱚᱸ ᱰᱟᱸᱴᱟᱧ ᱠᱟᱱᱟ, ᱧᱮᱞᱮ ᱠᱟᱱᱟ᱾ ᱜᱚᱦᱚᱲᱮ ᱠᱟᱱ ᱠᱷᱟᱱᱤᱧ ᱟᱨ ᱵᱟᱭ ᱦᱤᱡᱩᱜᱼᱟ᱾ ᱟᱡᱟ, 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 ᱵᱚᱠᱨᱤ, ᱟᱡᱟ, ᱵᱚᱠᱨᱤ, ᱟᱡᱟ᱾ ᱚᱱᱟ ᱫᱷᱟᱨᱮᱧ ᱪᱟᱹᱲᱭᱟᱹᱣ ᱢᱮ ᱞᱟᱹᱜᱤᱫ᱾ ᱚᱱᱟ ᱠᱚᱨᱮ ᱡᱮ ᱜᱷᱟᱥ ᱢᱮᱱᱟᱜᱼᱟ, ᱴᱟᱭᱤᱢ ᱢᱚᱛᱚ ᱯᱮ ᱡᱚᱢ ᱢᱟ, ᱡᱚᱢ ᱵᱤᱜ ᱟᱯᱮ᱾ ᱟᱨ ᱚᱱᱟ ᱵᱟᱫ ᱠᱟᱛᱮ ᱱᱩᱠᱩ ᱦᱟᱱᱛᱮ ᱱᱟᱛᱮ ᱥᱩᱫᱷᱩ ᱜᱷᱟᱥ ᱠᱚ ᱵᱟᱪᱷᱟᱣᱟ᱾ ᱱᱚᱜᱼᱚᱭ ᱢᱟᱜᱽ ᱯᱷᱟᱹᱜᱩᱱ ᱫᱤᱱ ᱦᱮᱡ ᱞᱮᱱᱠᱷᱟᱱ ᱱᱚᱣᱟ ᱠᱚᱨᱮ ᱡᱷᱚᱛᱚ ᱯᱩᱴᱩᱨ ᱪᱟᱵᱟᱜᱼᱟ ᱦᱟᱸᱜ ᱠᱷᱟᱡ᱾ ᱟᱨ ᱱᱚᱣᱟ ᱜᱮᱠᱚ ᱵᱟᱪᱷᱟᱣ ᱟᱹᱪᱩᱨ ᱫᱟᱠᱚ᱾ ᱟᱵᱚ ᱦᱚᱲ ᱛᱚ ᱩᱛᱩ ᱵᱟᱢ ᱵᱟᱪᱷᱟᱣ ᱛᱮ? ᱩᱛᱩ ᱛᱚᱢ ᱵᱟᱪᱷᱟᱣᱟ, ᱱᱩᱠᱩ ᱫᱚ ᱜᱷᱟᱥ ᱫᱚ ᱪᱮᱫ ᱮᱢ ᱵᱟᱪᱷᱟᱣᱟ? ᱡᱷᱚᱛᱚ ᱦᱟᱹᱞᱤ ᱜᱮᱭᱟ, ᱢᱟᱱᱮ ᱡᱷᱚᱛᱚ ᱡᱚᱢ᱾ ᱦᱮᱸ, ᱪᱤᱠᱟᱹ ᱜᱩᱲᱪᱤ ᱠᱟᱱᱟ᱾ ᱟᱨ ᱢᱮᱨᱚᱢ ᱠᱚᱦᱚᱸ ᱞᱤᱧ ᱟᱹᱜᱩ ᱠᱮᱫ ᱠᱚᱣᱟ, ᱱᱚᱣᱟ ᱵᱟᱲᱜᱮ ᱠᱚᱨᱮ ᱜᱮᱞᱤᱧ ᱴᱷᱚᱠᱟᱣ ᱠᱮᱫ ᱠᱚᱣᱟ, ᱪᱟᱹᱲᱭᱟᱹᱣ ᱠᱮᱫ ᱠᱚᱣᱟ, ᱴᱷᱚᱠᱟᱣ ᱪᱟᱹᱲᱭᱟᱹᱣ᱾ ᱱᱚᱛᱮ ᱫᱚ ᱵᱟᱹᱲᱛᱤ ᱠᱚ ᱠᱟᱛᱷᱟ ᱠᱚ ᱞᱟᱹᱭᱟ ᱠᱚ ᱴᱷᱚᱜᱟᱣ ᱜᱮ ᱦᱟᱸᱜ᱾ ᱟᱨ ᱛᱮᱦᱮᱧ ᱫᱚᱞᱮ ᱠᱟᱹᱢᱤᱭᱟ ᱦᱟᱸᱜ ᱠᱷᱟᱡ, ᱪᱮᱫ ᱵᱚᱱ ᱠᱟᱹᱢᱤᱭᱟ ᱵᱚᱱ? ᱛᱮᱦᱮᱧ ᱫᱚ ᱠᱟᱹᱢᱤᱭᱟᱞᱮ ᱦᱚᱞᱟ ᱦᱟᱥᱟ ᱡᱟᱦᱟᱸ ᱞᱮ ᱟᱹᱜᱩ ᱠᱟᱫᱟ ᱚᱱᱟ ᱠᱚᱜᱮ ᱡᱮᱨᱮᱲ ᱯᱚᱛᱟᱣᱟᱭ ᱱᱩᱭ ᱫᱚ, ᱤᱧ ᱫᱚ ᱚᱱᱟ ᱠᱚ ᱠᱟᱹᱴᱤᱡ ᱠᱟᱹᱴᱤᱡ ᱤᱧ ᱜᱚᱲᱚᱣᱟᱭᱟ ᱦᱚᱞᱟ ᱞᱮᱠᱟᱜᱮ᱾ ᱦᱚᱞᱟ ᱡᱮᱢᱚᱱ ᱦᱟᱥᱟ ᱟᱹᱜᱩᱧ ᱜᱚᱲᱚᱣᱟᱫ ᱢᱮᱭᱟ᱾ ᱛᱮᱦᱮᱧ ᱦᱚᱸ ᱢᱤᱫ ᱜᱟᱢᱞᱟᱢ ᱟᱹᱜᱩᱭᱟ? ᱯᱩᱸᱰ ᱦᱟᱥᱟ ᱜᱮ? ᱯᱩᱸᱰ ᱦᱟᱥᱟ ᱜᱮ ᱛᱮᱦᱮᱧ ᱦᱚᱸ ᱦᱟᱸᱜ ᱠᱷᱟᱡ ᱟᱹᱜᱩᱭ ᱛᱟᱵᱚᱱᱟᱭ᱾ ᱟᱨ ᱚᱱᱟ ᱫᱚ ᱛᱤᱠᱤᱱ ᱛᱤᱠᱤᱱ ᱴᱟᱭᱤᱢ, ᱦᱮᱸ? ᱛᱩᱯᱩ ᱞᱟᱦᱟᱨᱮ ᱚᱱᱟ ᱫᱚ ᱦᱟᱸᱜ ᱟᱹᱜᱩ ᱦᱩᱭᱩᱜᱼᱟ᱾ ᱟᱨ ᱚᱱᱟ ᱠᱚᱜᱮ ᱡᱮᱨᱮᱲ ᱵᱟᱲᱟ ᱦᱩᱭᱩᱜᱼᱟ᱾ ᱱᱤᱭᱟᱹ ᱥᱚᱦᱨᱟᱭ ᱢᱟ ᱮᱠᱫᱚᱢ ᱥᱩᱨ ᱩᱛᱟᱹᱨ ᱟᱠᱟᱱᱟ, ᱟᱹᱰᱤ ᱛᱮᱫ ᱜᱮ ᱥᱩᱨ ᱟᱠᱟᱱᱟ᱾ ᱚᱱᱟ ᱠᱟᱨᱚᱱ ᱛᱮᱜᱮ᱾ ᱟᱨ ᱱᱚᱛᱮ ᱚᱭᱮᱫᱟᱨ ᱦᱚᱸ ᱴᱷᱤᱠ ᱵᱟᱭ ᱫᱚᱦᱚᱭᱮᱫᱟᱭ, ᱱᱚᱜᱼᱚ ᱱᱚᱝᱠᱟ ᱚᱭᱮᱫᱟᱨ ᱮ ᱫᱚᱦᱚᱭᱮᱫᱟᱭ, ᱢᱮᱜᱷᱞᱟ ᱢᱮᱜᱷᱞᱟ ᱪᱟᱯ ᱫᱤᱜᱮ᱾ ᱥᱤᱛᱩᱝ ᱞᱮᱠᱷᱟᱱᱮ ᱟᱹᱰᱤ ᱛᱮᱫ ᱜᱮ ᱥᱩᱵᱤᱫᱷᱟ ᱠᱚᱜᱼᱟ᱾ ᱤᱫᱤ ᱛᱚᱨᱟᱭᱟᱢ? ᱤᱫᱤᱭᱟᱢ? ᱟᱡᱛᱮ ᱯᱚᱨᱤᱵᱚᱨᱛᱚᱱᱚᱜᱼᱟ ᱥᱮ ᱟᱡᱛᱮ ᱡᱟᱦᱟᱸ ᱟᱹᱨᱩ ᱯᱷᱮᱨᱟᱜᱼᱟ᱾ ᱛᱚ ᱱᱚᱜᱼᱚᱭ ᱛᱚ ᱧᱮᱞ ᱯᱮᱥᱮ, ᱠᱟᱨᱛᱤᱠ ᱵᱚᱸᱜᱟ ᱵᱟᱨᱥᱤᱧ ᱦᱩᱭᱱᱟ ᱦᱚᱞᱟ, ᱦᱮᱸ, ᱛᱮᱦᱮᱧ ᱵᱟᱨᱥᱤᱧ ᱞᱮᱠᱟ ᱦᱩᱭᱱᱟ᱾ ᱵᱟᱨᱥᱤᱧ ᱨᱮᱜᱮ ᱦᱚᱭ ᱦᱤᱸᱥᱤᱫ ᱠᱚᱨᱮᱱᱟᱜ ᱟᱡ ᱟᱡ ᱛᱮᱜᱮ ᱯᱚᱨᱤᱵᱚᱨᱛᱚᱱ ᱥᱮᱴᱮᱨ ᱩᱛᱟᱹᱨ ᱮᱱᱟ᱾ ᱪᱮᱫᱟᱜ ᱥᱮ ᱱᱚᱜᱼᱚᱭ ᱛᱮᱦᱮᱧ ᱠᱷᱚᱱᱟᱜ ᱟᱨ ᱱᱚᱣᱟ ᱠᱷᱚᱱ ᱵᱟᱨᱥᱤᱧ 3-4 ᱢᱟᱦᱟ ᱞᱟᱦᱟᱨᱮ ᱚᱱᱟ ᱟᱞᱟᱫᱟ ᱚᱭᱮᱫᱟᱨ ᱛᱟᱦᱮᱸ ᱠᱟᱱᱟ, ᱥᱟᱶᱛᱮ ᱟᱞᱟᱫᱟ ᱢᱤᱫᱴᱟᱝ ᱦᱚᱭ ᱦᱤᱸᱥᱤᱫ ᱠᱚ ᱛᱟᱦᱮᱸ ᱠᱟᱱᱟ᱾ ᱟᱨ ᱱᱤᱛᱚᱜ ᱫᱚ ᱯᱩᱨᱟᱹ ᱡᱟᱦᱟᱸ ᱠᱟᱨᱛᱤᱠ ᱵᱚᱸᱜᱟ ᱨᱮᱱᱟᱜ ᱯᱤᱭᱳᱨ ᱦᱚᱭ ᱦᱤᱸᱥᱤᱫ, ᱨᱮᱭᱟᱲ ᱨᱮᱭᱟᱲ 3ᱴᱟ 3:30ᱴᱟ ᱥᱮᱫ ᱠᱷᱚᱱᱟᱜ ᱨᱮᱭᱟᱲ ᱨᱮᱭᱟᱲ ᱢᱤᱫᱴᱟᱝ ᱚᱱᱩᱵᱷᱚᱵ ᱦᱤᱡᱩᱜᱼᱟ᱾ ᱟᱨ ᱛᱟᱨᱟᱥᱤᱧ ᱠᱚᱨᱮ ᱡᱟᱦᱟᱸ ᱵᱟᱹᱫᱽ ᱵᱟᱹᱭᱦᱟᱹᱲ ᱠᱚᱨᱮ ᱦᱟᱞᱠᱟ ᱫᱷᱚᱨᱚᱱ ᱢᱤᱫᱴᱟᱝ ᱠᱩᱣᱟᱹᱥᱟ ᱞᱮᱠᱟ ᱛᱟᱦᱮᱱᱟ᱾ ᱱᱤᱛᱚᱜ ᱢᱟ ᱚᱱᱠᱟ ᱯᱩᱨᱟᱹ ᱟᱹᱭᱠᱟᱹᱜ ᱠᱟᱱᱟ᱾ ᱟᱨ ᱪᱮᱬᱮ ᱪᱩᱯᱲᱤᱡ ᱥᱟᱶᱛᱮ ᱦᱚᱸᱜᱼᱚᱭ ᱱᱤᱛᱚᱜ ᱛᱟᱨᱟᱥᱤᱧ ᱵᱮᱲᱟ ᱨᱮᱱᱟᱜ ᱠᱟᱨᱛᱤᱠ ᱵᱚᱸᱜᱟ ᱨᱮᱱᱟᱜ ᱪᱮᱫᱠᱟ ᱠᱚ ᱨᱟᱜᱟ ᱠᱚ, ᱚᱱᱠᱟ ᱜᱮ ᱥᱮᱢ ᱤᱱᱠᱟᱹ ᱜᱮ ᱵᱩᱡᱷᱟᱹᱜ ᱠᱟᱱᱟ᱾ ᱦᱚᱸᱜᱼᱚ ᱱᱚᱣᱟ ᱠᱟᱨᱛᱤᱠ ᱵᱚᱸᱜᱟ ᱨᱮᱱᱟᱜ ᱡᱷᱚᱛᱚ ᱠᱷᱚᱱᱟᱜ ᱵᱷᱟᱜᱮ ᱛᱟᱨᱟᱥᱤᱧ ᱨᱮᱱᱟᱜ ᱚᱭᱮᱫᱟᱨ ᱫᱚ ᱠᱟᱨᱛᱤᱠ, ᱚᱜᱽᱜᱷᱟᱱ, ᱨᱮᱭᱟᱲ, ᱯᱳᱥ, ᱦᱚᱸᱜᱼᱚ ᱱᱚᱣᱟ ᱯᱮ ᱪᱟᱸᱫᱳ ᱨᱮᱱᱟᱜ ᱚᱭᱮᱫᱟᱨ ᱠᱚᱫᱚ ᱥᱮ ᱟᱹᱰᱤ ᱟᱹᱰᱤ ᱴᱷᱤᱠ ᱜᱮ ᱛᱟᱦᱮᱱᱟ᱾ ᱪᱮᱫᱟᱜ ᱥᱮ ᱱᱚᱣᱟ ᱚᱭᱮᱫᱟᱨ ᱨᱮᱱᱟᱜ ᱛᱟᱨᱟᱥᱤᱧ ᱠᱚ ᱠᱤ ᱥᱮᱛᱟᱜ ᱠᱚ ᱡᱷᱚᱛᱚ ᱠᱷᱚᱱᱟᱜ ᱤᱧ ᱫᱚ ᱱᱚᱣᱟ ᱪᱟᱸᱫᱳ ᱨᱮᱭᱟᱜ ᱜᱮ ᱠᱟᱨᱛᱤᱠ, ᱚᱜᱽᱜᱷᱟᱱ, ᱯᱳᱥ, ᱱᱚᱣᱟ ᱯᱮᱭᱟ ᱪᱟᱸᱫᱳ, 12ᱴᱤ ᱪᱟᱸᱫᱳ ᱠᱷᱚᱱᱟᱜ ᱫᱚ ᱱᱚᱣᱟ ᱯᱮᱭᱟ ᱪᱟᱸᱫᱳ ᱨᱮᱱᱟᱜ ᱫᱚ ᱠᱷᱩᱵ ᱵᱷᱟᱜᱮ ᱵᱩᱡᱷᱟᱹᱜᱼᱟ᱾ ᱫᱤᱱᱟᱹᱢ ᱫᱤᱱ ᱞᱟᱹᱜᱤᱫ ᱛᱮᱜᱮ ᱵᱷᱟᱜᱮ ᱵᱩᱡᱷᱟᱹᱜᱼᱟ, ᱥᱟᱨᱟ ᱫᱤᱱ ᱫᱷᱩᱨᱤᱭᱟᱹ ᱦᱚᱸ ᱢᱤᱫᱴᱟᱝ ᱵᱷᱟᱜᱮ ᱵᱩᱡᱷᱟᱹᱜᱼᱟ᱾ ᱦᱟᱱᱛᱮ ᱢᱟ ᱥᱤᱛᱩᱝ ᱫᱤᱱ ᱫᱚ ᱮᱛᱚ ᱥᱮᱛᱟᱜ ᱦᱚᱸ ᱵᱷᱟᱜᱮ ᱵᱮᱥ ᱵᱟᱭ ᱵᱩᱡᱷᱟᱹᱜᱼᱟ, ᱱᱚᱛᱮ ᱜᱚᱨᱚᱢ ᱠᱚ ᱛᱟᱦᱮᱱᱟ, ᱛᱟᱨᱟᱥᱤᱧ ᱦᱚᱸ ᱠᱚᱴᱷᱤᱱ ᱥᱚᱠᱛᱚ ᱜᱚᱨᱚᱢ ᱛᱟᱦᱮᱱᱟ, ᱛᱟᱨᱯᱚᱨ ᱴᱮᱢᱯᱟᱨᱮᱪᱟᱨ ᱦᱚᱸ ᱟᱹᱰᱤ ᱦᱟᱭ ᱨᱮ ᱛᱟᱦᱮᱱᱟ᱾ ᱟᱨ ᱱᱤᱛ ᱦᱚᱸᱜᱼᱚ ᱱᱚᱣᱟ ᱯᱮᱭᱟ ᱪᱟᱸᱫᱳ ᱨᱮᱱᱟᱜ ᱫᱚ ᱠᱳᱱᱳ ᱮᱠᱫᱚᱢ ᱱᱚᱨᱢᱮᱞ, ᱟᱹᱰᱤ ᱡᱩᱛ ᱵᱩᱡᱷᱟᱹᱜᱼᱟ, ᱱᱩᱱᱟᱹᱜ ᱪᱮᱦᱨᱟ ᱵᱩᱡᱷᱟᱹᱜᱼᱟ, ᱫᱚᱢᱮ ᱨᱟᱵᱟᱝ ᱦᱚᱸ ᱵᱟᱝ ᱛᱟᱦᱮᱱᱟ, ᱛᱟᱨᱯᱚᱨ ᱫᱚᱢᱮ ᱨᱮᱭᱟᱲ ᱦᱚᱸ ᱵᱟᱝ ᱛᱟᱦᱮᱱᱟ, ᱫᱚᱢᱮ ᱥᱤᱛᱩᱝ ᱦᱚᱸ ᱵᱟᱝ ᱛᱟᱦᱮᱱᱟ, ᱟᱹᱰᱤ ᱯᱚᱨᱤᱥᱠᱟᱨ ᱛᱟᱦᱮᱱᱟ᱾ ᱟᱹᱰᱤ ᱪᱮᱦᱨᱟ ᱛᱟᱦᱮᱱᱟ, ᱱᱩᱱᱟᱹᱜ ᱪᱚᱨᱚᱠ ᱛᱟᱦᱮᱱᱟ ᱥᱮ ᱵᱟᱝ, ᱢᱟᱱᱮ ᱞᱟᱹᱭᱛᱮ ᱟᱫᱚ ᱚᱠᱚᱭ ᱠᱚ ᱚᱠᱟ ᱞᱮᱠᱟ ᱯᱮ ᱵᱩᱡᱷᱟᱹᱣ ᱫᱟᱲᱮᱭᱟᱜᱼᱟ᱾ ᱤᱧ ᱢᱟ ᱱᱚᱣᱟ ᱯᱮᱭᱟ ᱪᱟᱸᱫᱚ ᱫᱚ, 12ᱴᱤ ᱪᱟᱸᱫᱚ ᱨᱮᱭᱟᱜ ᱫᱚ ᱟᱹᱰᱤ ᱡᱩᱛᱤᱧ ᱵᱩᱡᱷᱟᱹᱣᱟ᱾ ᱟᱨ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱞᱟᱹᱭᱟᱵᱚᱱ ᱜᱮ ᱢᱮᱨᱚᱢ ᱜᱩᱯᱤ ᱨᱮᱜᱮᱧ ᱦᱮᱡ ᱟᱠᱟᱱ ᱛᱟᱵᱚᱱᱟ᱾ ᱮᱠᱫᱚᱢ ᱱᱚᱜᱼᱚᱭ ᱱᱚᱣᱟ ᱰᱨᱟ ᱡᱟᱭᱜᱟ ᱨᱮᱜᱮᱧ ᱥᱮᱴᱮᱨ ᱟᱠᱟᱱ ᱛᱟᱵᱚᱱᱟ᱾ ᱱᱤᱛᱚᱜ ᱵᱟᱡᱟᱜ ᱠᱟᱱᱟ, ᱥᱟᱵ ᱠᱟᱜ ᱯᱮ ᱥᱮ 3ᱴᱟ ᱞᱮᱠᱟ ᱥᱟᱰᱮ ᱠᱟᱱᱟ᱾ 3ᱴᱟ ᱥᱮᱫ ᱠᱷᱚᱱᱟᱜ ᱜᱮ ᱦᱟᱸᱜ ᱵᱞᱚᱜ ᱠᱚᱦᱚᱸᱧ ᱮᱛᱚᱦᱚᱵ ᱟᱠᱟᱫ ᱛᱟᱵᱚᱱᱟ᱾ ᱛᱟᱨᱯᱚᱨ ᱵᱟᱝ, ᱮᱛᱚᱦᱚᱵ ᱫᱚ ᱵᱟᱹᱧ ᱮᱛᱚᱦᱚᱵ ᱟᱠᱟᱫᱟ, ᱥᱮᱛᱟᱜ ᱠᱷᱚᱱ ᱜᱮ ᱮᱦᱚᱵ ᱦᱩᱭ ᱟᱠᱟᱱᱟ᱾ ᱟᱨ ᱱᱤᱛᱚᱜ ᱛᱟᱞᱟ ᱨᱮᱫᱚ ᱢᱮᱨᱚᱢ ᱠᱟᱹᱴᱤᱡ ᱤᱫᱤ ᱦᱩᱭ ᱞᱮᱱ ᱛᱟᱦᱮᱸᱫ, ᱪᱮᱫᱟᱜ ᱱᱩᱠᱩ ᱵᱟᱪᱪᱟ ᱠᱚ ᱢᱮᱱᱟᱜ ᱠᱚᱛᱟ ᱠᱚᱣᱟ, ᱥᱟᱨᱟᱫᱤᱱ ᱫᱷᱩᱨᱤᱭᱟᱹ ᱟᱹᱛᱤᱧ ᱵᱟᱝ ᱜᱟᱱᱚᱜ ᱠᱟᱱᱟ᱾ ᱛᱟᱨᱯᱚᱨ ᱞᱟᱴᱟ ᱢᱤᱫ ᱫᱷᱟᱣ ᱠᱚ ᱵᱚᱞᱚᱱ ᱢᱟ, ᱩᱰᱩᱠ ᱢᱩᱥᱠᱤᱞ ᱩᱛᱟᱹᱨᱚᱜᱼᱟ ᱠᱚ ᱱᱚᱝᱠᱟ᱾ ᱟᱨ ᱛᱮᱦᱮᱧ ᱦᱚᱸ ᱠᱷᱟᱡ ᱞᱟᱴᱟ ᱜᱤᱧ ᱵᱚᱞᱚ ᱟᱠᱟᱫ ᱠᱚᱣᱟ, ᱯᱩᱨᱟᱹ ᱞᱟᱴᱟ ᱨᱮᱜᱮ ᱢᱮᱱᱟᱜ ᱠᱚ ᱛᱟᱵᱚᱱᱟ, ᱚᱱᱟ ᱞᱟᱴᱟ ᱨᱮᱜᱮ᱾ ᱦᱟᱱᱛᱮ ᱜᱟᱡᱟᱲ ᱥᱮᱫ ᱨᱮᱜᱮ ᱢᱮᱱᱟᱜ ᱠᱚᱣᱟ᱾ ᱟᱨ ᱚᱠᱚᱭ ᱦᱤᱡᱩᱜ ᱠᱟᱱ ᱛᱟᱵᱚᱱᱟ? ᱜᱚᱢᱠᱮ ᱦᱤᱡᱩᱜ ᱠᱟᱱ ᱛᱮ ᱯᱟᱸᱡᱟ ᱯᱟᱸᱡᱟ ᱛᱮ ᱦᱤᱡᱩᱜ ᱠᱟᱱᱟᱭ᱾ ᱦᱟᱺᱰᱤ ᱞᱟᱴᱟ ᱨᱮ᱾ ᱚᱱᱛᱮ ᱠᱷᱚᱱᱟᱜ ᱦᱤᱡᱩᱜ ᱠᱟᱱ ᱛᱟᱵᱚᱱᱟᱭ᱾ ᱟᱹᱰᱤ ᱵᱮᱥ ᱴᱷᱤᱠ ᱵᱩᱡᱷᱟᱹᱜᱼᱟ᱾ ᱚᱱᱛᱮ ᱨᱮ ᱢᱮᱱᱟᱜ ᱠᱚᱜᱮᱭᱟ᱾ ᱚᱱᱛᱮ ᱠᱷᱚᱱᱟᱜ ᱦᱤᱡᱩᱜ ᱠᱟᱱ ᱛᱟᱵᱚᱱᱟ ᱦᱟᱯᱮ, ᱩᱱᱤ ᱚᱱᱛᱮ ᱠᱷᱚᱱᱟᱜ ᱵᱟᱭ ᱧᱮᱧᱟᱢᱚᱜ ᱠᱟᱱᱟ᱾ ᱩᱱᱤ ᱵᱟᱹᱭ ᱵᱟᱹᱭ ᱛᱮ ᱦᱤᱡᱩᱜ ᱠᱟᱱᱟᱭ᱾ ᱤᱧ ᱫᱚ ᱯᱷᱟᱸᱠ ᱯᱷᱟᱸᱠ ᱛᱤᱧ ᱨᱩᱣᱟᱹᱲ ᱦᱮᱡ ᱮᱱᱟ, ᱟᱨ ᱱᱩᱭ ᱫᱚ ᱚᱱᱠᱟᱛᱮ ᱨᱩᱣᱟᱹᱲ ᱦᱮᱡ ᱮᱱᱟᱭ᱾ ᱴᱷᱤᱠ ᱜᱮᱭᱟ, ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱵᱤᱱᱟᱹ ᱥᱟᱵᱥᱠᱨᱟᱭᱤᱵ ᱠᱟᱛᱮ ᱫᱚ ᱟᱞᱚᱯᱮ ᱪᱟᱞᱟᱜᱼᱟ, ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱫᱩᱞᱟᱹᱲ ᱥᱟᱯᱳᱨᱴ ᱡᱟᱣ ᱫᱤᱱ ᱡᱮᱢᱚᱱ ᱯᱮ ᱮᱢ ᱟᱹᱜᱩ ᱟᱠᱟᱫ ᱛᱟᱵᱚᱱᱟ, ᱦᱟᱯᱮᱱ ᱫᱤᱱ ᱦᱚᱸ ᱱᱚᱝᱠᱟ ᱜᱮ ᱮᱢ ᱟᱹᱜᱩᱭ ᱛᱟᱵᱚᱱ ᱯᱮ᱾ ᱟᱨ ᱱᱚᱝᱠᱟ ᱜᱮ ᱜᱚᱲᱚ ᱮᱢᱟ ᱞᱮᱯᱮ᱾ ᱟᱯᱮ ᱠᱚᱣᱟᱜ ᱫᱩᱞᱟᱹᱲ ᱥᱟᱯᱳᱨᱴ ᱛᱟᱦᱮᱸ ᱞᱮᱱᱠᱷᱟᱱ ᱟᱞᱮ ᱢᱤᱫᱴᱟᱝ ᱵᱷᱟᱜᱮ ᱞᱮ ᱵᱩᱡᱷᱟᱹᱣᱟᱞᱮ᱾ ᱟᱨ ᱪᱮᱫ ᱤᱧ ᱢᱮᱱ ᱛᱟᱵᱚᱱᱟ, ᱱᱟᱯᱟᱭ ᱛᱮ ᱛᱟᱦᱮᱱ ᱛᱟᱵᱚᱱ ᱯᱮ, ᱟᱞᱮ ᱦᱚᱸ ᱱᱟᱯᱟᱭ ᱛᱮᱜᱮ ᱞᱮ ᱛᱟᱦᱮᱱᱟ᱾